ᱦᱮᱞᱳ, ᱡᱚᱦᱟᱨ ᱜᱮ ᱥᱟᱱᱟᱢ ᱠᱚ᱾ ᱟᱨ ᱱᱤᱛᱚᱜ ᱟᱹᱞᱤᱧᱟᱜ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱦᱩᱭᱩᱜ ᱠᱟᱱᱟ ᱥᱟᱱᱰᱮ ᱟᱨ ᱚᱠᱴᱳᱵᱚᱨ 19 ᱛᱟᱹᱨᱤᱠᱷ ᱠᱟᱱᱟ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱢᱤᱫᱴᱟᱝ ᱢᱟᱱᱮ ᱥᱟᱢᱟᱱ ᱠᱚᱧ ᱫᱮᱠᱷᱟᱣ ᱟᱯᱮᱭᱟ, ᱛᱮᱦᱮᱧ ᱟᱞᱮ ᱪᱮᱫ ᱠᱚᱞᱮ ᱠᱤᱨᱤᱧ ᱟᱠᱟᱫᱼᱟ ᱱᱟᱦᱟᱜ᱾ ᱥᱚᱯᱤᱝ ᱞᱤᱧ ᱪᱟᱞᱟᱣ ᱞᱮᱱᱟ ᱛᱟᱦᱮᱸ ᱫᱚ ᱦᱟᱡᱵᱮᱱᱰ ᱥᱟᱞᱟᱜ᱾ ᱟᱨ ᱚᱱᱟ ᱢᱟᱲᱟᱝᱟᱜ ᱵᱞᱚᱜ ᱢᱟᱯᱮ ᱧᱮᱞ ᱟᱠᱟᱫ ᱜᱮᱭᱟ᱾ ᱮᱠᱪᱩᱭᱮᱞᱤ ᱱᱚᱣᱟ ᱫᱚ ᱱᱟᱦᱟᱜ ᱚᱲᱟᱜ ᱨᱮ ᱦᱮᱡ ᱠᱟᱛᱮ ᱟᱹᱞᱤᱧ ᱪᱮᱫ ᱪᱮᱫ ᱠᱚᱞᱤᱧ ᱠᱤᱨᱤᱧ ᱟᱠᱟᱫᱼᱟ ᱚᱱᱟ ᱜᱮᱞᱤᱧ ᱫᱮᱠᱷᱟᱣ ᱟᱯᱮᱭᱟ᱾ ᱩᱱ ᱡᱚᱠᱷᱚᱱ ᱢᱟ ᱢᱟᱲᱟᱝᱟᱜ ᱵᱞᱚᱜ ᱵᱷᱤᱰᱤᱭᱳ ᱢᱟ ᱡᱟᱹᱥᱛᱤ ᱡᱤᱞᱤᱧᱚᱜ ᱠᱟᱱ ᱠᱷᱟᱹᱛᱤᱨ ᱵᱟᱹᱞᱤᱧ ᱫᱮᱠᱷᱟᱣ ᱫᱟᱲᱮᱭᱟᱫ ᱯᱮᱭᱟ᱾ ᱟᱨᱦᱚᱸ ᱟᱹᱰᱤ ᱜᱟᱱ ᱥᱟᱢᱟᱱ ᱞᱤᱧ ᱠᱤᱨᱤᱧ ᱠᱮᱜᱼᱟ ᱛᱟᱭᱚᱢ ᱛᱮ, ᱛᱚ ᱚᱱᱟᱜᱮ ᱱᱟᱦᱟᱜ ᱱᱤᱛᱚᱜ ᱤᱧ ᱫᱮᱠᱷᱟᱣ ᱟᱯᱮ ᱞᱟᱹᱜᱤᱫ ᱱᱟᱦᱟᱜ᱾ ᱛᱚ ᱪᱚᱞᱚ ᱧᱮᱞ ᱟᱵᱚᱱ᱾ ᱯᱷᱟᱭᱱᱟᱞᱤ ᱱᱚᱣᱟ ᱯᱮ ᱧᱮᱞ ᱫᱟᱲᱮᱭᱟᱜ ᱠᱟᱱᱟ, ᱢᱤᱫᱴᱟᱝ ᱯᱚᱧᱪᱚᱧ ᱠᱤᱨᱤᱧ ᱟᱠᱟᱫᱮᱭᱟ᱾ ᱱᱩᱭ ᱫᱚ ᱦᱚᱨᱚ ᱠᱟᱱᱟᱭ᱾ ᱟᱨ ᱱᱩᱠᱩ ᱠᱚᱧᱪᱚ ᱫᱚᱠᱚ ᱢᱮᱛᱟ ᱠᱚᱣᱟ ᱵᱚᱸᱜᱟ ᱠᱚᱧᱪᱚ ᱠᱟᱱᱟ ᱠᱚ, ᱪᱮᱫᱟᱜ ᱥᱮ ᱪᱟᱭᱞᱚᱢ ᱡᱟᱦᱟᱸ ᱛᱟᱦᱮᱱᱟ ᱛᱟᱠᱚ, ᱡᱟᱦᱟᱸᱧ ᱵᱟᱰᱟᱭ ᱟᱠᱟᱫᱼᱟ ᱤᱧ ᱦᱤᱥᱟᱹᱵ ᱛᱮ, ᱩᱱᱠᱩ ᱫᱚ ᱵᱚᱸᱜᱟ ᱠᱚᱧᱪᱚ ᱠᱟᱱᱟ ᱠᱚ, ᱵᱚᱸᱜᱟ ᱦᱚᱨᱚ᱾ ᱛᱚ ᱟᱹᱰᱤ ᱪᱮᱦᱨᱟ ᱪᱮᱦᱨᱟ ᱰᱤᱡᱟᱭᱤᱱ ᱟᱨᱦᱚᱸ ᱛᱟᱦᱮᱸ ᱠᱟᱱ ᱜᱮᱭᱟ, ᱛᱚ ᱤᱧ ᱱᱚᱣᱟᱧ ᱯᱚᱥᱚᱱᱫ ᱞᱮᱫ ᱠᱮᱜᱼᱟ, ᱛᱚ ᱱᱚᱣᱟ ᱜᱤᱧ ᱟᱹᱜᱩ ᱠᱮᱜᱼᱟ᱾ ᱟᱨ ᱵᱷᱤᱛᱨᱤ ᱨᱮᱦᱚᱸ ᱟᱫᱷᱟ ᱟᱫᱷᱟ ᱫᱚ ᱮᱴᱟᱜ ᱮᱴᱟᱜ ᱠᱚᱫᱚ ᱟᱨᱟᱜᱟᱜ ᱠᱚᱛᱮ ᱠᱚ ᱠᱟᱞᱟᱨ ᱟᱠᱟᱫᱼᱟ, ᱟᱹᱰᱤ ᱪᱮᱦᱨᱟ ᱧᱮᱞᱚᱜ ᱠᱟᱱᱟ ᱚᱱᱟ ᱦᱚᱸ᱾ ᱛᱚ ᱱᱩᱭ ᱫᱚ ᱠᱟᱹᱴᱤᱡ ᱢᱟᱨᱟᱝ ᱫᱷᱟᱨᱟ ᱜᱮᱭᱟᱭ ᱛᱟᱦᱮᱸ ᱫᱚ, ᱟᱨ ᱚᱱᱟ ᱠᱷᱟᱹᱛᱤᱨ ᱡᱟᱹᱥᱛᱤᱧ ᱠᱩᱥᱤᱭᱟᱫᱮᱭᱟ᱾ ᱟᱨ ᱱᱚᱣᱟ ᱵᱷᱤᱛᱨᱤ ᱥᱮᱫ ᱦᱚᱸ ᱜᱳᱞᱰᱮᱱ ᱜᱳᱞᱰᱮᱱ ᱠᱟᱞᱟᱨ ᱜᱮ ᱢᱮᱱᱟᱜᱼᱟ, ᱛᱚ ᱟᱹᱰᱤ ᱵᱮᱥ ᱧᱮᱞᱚᱜ ᱠᱟᱱᱟ᱾ ᱟᱯᱮ ᱠᱚᱢᱮᱱᱴ ᱠᱟᱛᱮ ᱞᱟᱹᱭ ᱯᱮ ᱪᱮᱫ ᱞᱮᱠᱟ ᱧᱮᱞᱚᱜ ᱠᱟᱱᱟ᱾ ᱛᱚ ᱱᱚᱣᱟ ᱫᱚ ᱱᱟᱦᱟᱜ ᱱᱚᱰᱮ ᱱᱟᱦᱟᱜ ᱫᱚᱦᱚ ᱞᱟᱹᱜᱤᱫ ᱤᱧ ᱠᱤᱨᱤᱧ ᱟᱠᱟᱫᱮᱭᱟ᱾ ᱛᱚ ᱱᱚᱣᱟ ᱫᱚ ᱦᱮᱡ ᱠᱟᱛᱮ ᱜᱮ ᱛᱟᱦᱮᱸ ᱫᱚ ᱵᱤᱴᱤ ᱧᱮᱞ ᱠᱮᱫᱮᱭᱟ, ᱢᱟᱨᱟᱝ ᱵᱤᱴᱤ, ᱛᱟᱨᱯᱚᱨ ᱩᱱᱤ ᱫᱚ ᱦᱮᱡ ᱠᱟᱛᱮ ᱱᱚᱰᱮ ᱫᱚᱦᱚ ᱠᱮᱫᱮᱭᱟᱭ ᱟᱨ ᱱᱚᱝᱠᱟ ᱴᱟᱴᱠᱟᱭ ᱚᱨ ᱜᱚᱫ ᱠᱟᱫᱟ᱾ ᱱᱚᱣᱟ ᱡᱟᱦᱟᱸ ᱠᱟᱪᱟ ᱢᱮᱱᱟᱜᱼᱟ ᱚᱱᱟ ᱫᱚ ᱯᱩᱨᱟᱹ ᱥᱠᱨᱮᱪ ᱮᱱᱟ ᱱᱚᱝᱠᱟᱛᱮ᱾ ᱛᱚ ᱱᱚᱣᱟ ᱫᱚ ᱱᱟᱦᱟᱜ ᱟᱨ ᱢᱤᱫᱴᱟᱝ ᱱᱚᱝᱠᱟᱱᱟᱜ ᱱᱟᱦᱟᱜ ᱤᱧ ᱵᱮᱱᱟᱣᱟ ᱩᱞ ᱨᱮᱱᱟᱜ, ᱛᱚ ᱚᱱᱟ ᱪᱮᱛᱟᱱ ᱨᱮᱜᱮ ᱱᱟᱦᱟᱜ ᱱᱩᱭ ᱫᱚᱧ ᱫᱚᱦᱚᱭᱮᱭᱟ᱾ ᱛᱚ ᱱᱚᱣᱟ ᱯᱟᱲᱟᱣᱮᱱᱟᱭ, ᱛᱤᱱᱟᱹᱜ ᱤᱫᱤ ᱠᱮᱜᱼᱟᱭ? 150 ᱴᱟᱠᱟᱭ ᱫᱟᱢ ᱞᱮᱫᱼᱟ ᱛᱟᱦᱮᱸ ᱫᱚ᱾ ᱛᱟᱨᱯᱚᱨᱮ ᱤᱧ ᱢᱮᱛᱟᱭ ᱠᱟᱱᱟ, "ᱵᱷᱟᱭ, 100 ᱴᱟᱠᱟ ᱤᱫᱤ ᱢᱮ᱾" ᱛᱟᱨᱯᱚᱨᱮ ᱢᱮᱱᱟ, "ᱦᱳᱭ ᱛᱚᱵᱮ", ᱚᱱᱠᱟ ᱠᱮᱜᱼᱟᱭ᱾ ᱛᱟᱨᱯᱚᱨᱮ 100 ᱴᱟᱠᱟ ᱛᱤᱧ ᱟᱹᱜᱩ ᱟᱠᱟᱫᱮᱭᱟ ᱱᱩᱭ᱾ ᱟᱨ 100 ᱴᱟᱠᱟ ᱨᱤᱱᱤᱡ ᱡᱤᱱᱤᱥ ᱞᱮᱠᱟ ᱧᱮᱞᱚᱜ ᱠᱟᱱᱟ ᱥᱮ ᱵᱟᱝᱟ, ᱱᱤᱦᱟᱹᱛ ᱠᱚᱢᱮᱱᱴ ᱠᱟᱛᱮ ᱞᱟᱹᱭ ᱯᱮ᱾ ᱛᱚ ᱟᱨᱦᱚᱸ ᱟᱹᱰᱤ ᱜᱟᱱ ᱵᱷᱮᱨᱟᱭᱴᱤ ᱵᱷᱮᱨᱟᱭᱴᱤ ᱰᱤᱡᱟᱭᱤᱱ ᱠᱚ ᱛᱟᱦᱮᱸ ᱠᱟᱱ ᱜᱮᱭᱟ᱾ ᱟᱨ ᱚᱱᱟ ᱵᱞᱚᱜ ᱡᱩᱫᱤ ᱵᱟᱯᱮ ᱧᱮᱞ ᱟᱠᱟᱫᱼᱟ, ᱮᱱᱠᱷᱟᱱ ᱫᱚ ᱟᱨ ᱡᱟᱦᱟᱸ ᱤᱧᱟᱹᱜ ᱚᱱᱟ ᱵᱞᱚᱜ ᱯᱮ ᱧᱮᱞ ᱫᱟᱲᱮᱭᱟᱜᱼᱟ᱾ ᱛᱚ ᱟᱹᱰᱤ ᱵᱮᱥ ᱧᱮᱞᱚᱜ ᱠᱟᱱᱟ, ᱤᱧ ᱦᱚᱸ ᱟᱹᱰᱤ ᱜᱤᱧ ᱠᱩᱥᱤᱭᱟᱫᱮᱭᱟ ᱱᱩᱭ᱾ ᱛᱚ ᱵᱤᱴᱤ ᱛᱟᱹᱠᱤᱱ ᱵᱟᱹᱪᱩᱜ ᱠᱤᱱᱟ, ᱛᱚ ᱱᱚᱰᱮᱧ ᱫᱚᱦᱚ ᱦᱟᱛᱟᱲᱮᱭᱟ᱾ ᱤᱱᱟᱹ ᱛᱟᱭᱚᱢ ᱛᱮ ᱟᱹᱞᱤᱧ ᱠᱤᱨᱤᱧ ᱟᱠᱟᱫᱼᱟ ᱞᱤᱧ ᱫᱤᱯᱚ, ᱱᱚᱣᱟ ᱫᱚ ᱦᱩᱰᱤᱧ ᱦᱩᱰᱤᱧ ᱫᱤᱯᱚ ᱠᱟᱱᱟ᱾ ᱟᱨ ᱱᱚᱣᱟ ᱫᱤᱯᱚ ᱤᱫᱤ ᱠᱮᱜᱼᱟᱭ 2 ᱴᱟᱠᱟ ᱠᱟᱛᱮ, ᱢᱤᱫᱴᱟᱝ ᱯᱤᱥ 2 ᱴᱟᱠᱟ ᱠᱟᱛᱮ᱾ ᱟᱨ ᱟᱹᱞᱤᱧ ᱞᱤᱧ ᱠᱤᱨᱤᱧ ᱟᱠᱟᱫ ᱠᱚᱣᱟ 20ᱴᱤ᱾ 20ᱴᱤ ᱠᱷᱚᱱᱟᱜ ᱮᱠᱥᱴᱨᱟ ᱵᱟᱨᱭᱟ ᱮᱢ ᱟᱠᱟᱜᱼᱟ, ᱵᱟᱨᱭᱟ ᱱᱟᱜ ᱮᱢ ᱟᱠᱟᱜᱼᱟ ᱮᱠᱥᱴᱨᱟ᱾ ᱛᱚ ᱱᱚᱝᱠᱟ ᱟᱹᱰᱤ ᱵᱮᱥ ᱵᱩᱡᱷᱟᱹᱣ ᱠᱮᱜ ᱟᱹᱧ᱾ ᱟᱨ ᱢᱟᱲᱟᱝ ᱦᱚᱸ ᱠᱤᱨᱤᱧ ᱵᱟᱲᱟ ᱟᱠᱟᱫ ᱜᱤᱭᱟᱹᱧ ᱛᱟᱦᱮᱸ ᱫᱚ ᱮᱴᱟᱜ ᱫᱚᱠᱟᱱ ᱠᱚᱨᱮ ᱱᱚᱝᱠᱟᱱᱟᱜ ᱫᱤᱭᱟ᱾ ᱛᱚ ᱩᱱᱠᱩ ᱫᱚᱠᱚ ᱫᱟᱢ ᱠᱟᱠᱚᱣᱟ 3 ᱴᱟᱠᱟ, 4 ᱴᱟᱠᱟ, ᱵᱟᱴ ᱚᱸᱰᱮ ᱫᱚ 2 ᱴᱟᱠᱟ ᱛᱮ ᱧᱟᱢᱚᱜ ᱠᱟᱱᱟ, 2 ᱴᱟᱠᱟ ᱛᱮ᱾ ᱛᱚ ᱟᱹᱰᱤ ᱵᱮᱥ, ᱟᱹᱰᱤ ᱱᱟᱯᱟᱭ ᱥᱚᱯᱤᱝ ᱛᱟᱦᱮᱸ ᱠᱟᱱᱟ ᱛᱟᱦᱮᱸ ᱫᱚ ᱚᱸᱰᱮᱱᱟᱜ᱾ ᱛᱚ ᱱᱚᱰᱮ ᱱᱩᱠᱩ ᱥᱟᱭᱤᱡ ᱞᱟᱹᱜᱤᱫ ᱫᱚ ᱫᱚᱦᱚ᱾ ᱟᱨ ᱟᱹᱰᱤ ᱯᱨᱚᱠᱟᱨ ᱨᱮᱱᱟᱜ ᱰᱤᱡᱟᱭᱤᱱ ᱦᱚᱸ ᱛᱟᱦᱮᱸ ᱠᱟᱱ ᱜᱮᱭᱟ᱾ ᱛᱚ ᱰᱤᱡᱟᱭᱤᱱ ᱵᱟᱞᱟ ᱦᱚᱸᱧ ᱫᱮᱠᱷᱟᱣ ᱟᱯᱮᱭᱟ, ᱟᱹᱜᱩ ᱟᱠᱟᱫ ᱜᱮᱭᱟᱹᱧ ᱦᱟᱸᱜ, ᱚᱠᱟ ᱞᱮᱠᱟᱱ ᱰᱤᱡᱟᱭᱤᱱ ᱤᱧ ᱟᱹᱜᱩ ᱟᱠᱟᱫᱼᱟ ᱚᱱᱟᱧ ᱫᱮᱠᱷᱟᱣ ᱟᱯᱮᱭᱟ᱾ ᱟᱨ ᱠᱚᱞᱚᱨ ᱦᱚᱸ ᱟᱹᱰᱤ ᱪᱮᱦᱨᱟ ᱧᱮᱞᱚᱜ ᱠᱟᱱᱟ, ᱯᱩᱨᱟᱹ ᱠᱚᱞᱚᱨ᱾ ᱟᱨᱦᱚᱸ ᱢᱟᱲᱟᱝ ᱵᱚᱨᱥᱚ ᱨᱮᱱᱟᱜ ᱫᱤᱭᱟ ᱠᱚ ᱢᱮᱱᱟᱜ ᱜᱮᱭᱟ᱾ ᱛᱚ ᱵᱷᱟᱹᱵᱤ ᱠᱮᱜᱼᱟᱹᱧ ᱪᱟᱞᱟᱜ ᱱᱚᱣᱟ ᱱᱟᱣᱟ ᱵᱚᱨᱥᱚ ᱨᱮ ᱟᱫᱚ ᱦᱟᱸᱜ ᱱᱟᱣᱟᱱᱟᱜ ᱫᱤᱭᱟ ᱠᱤᱨᱤᱧ ᱦᱩᱭᱩᱜᱼᱟ᱾ 2 ᱴᱟᱠᱟ ᱠᱟᱛᱮ 20ᱴᱤ ᱠᱤᱨᱤᱧ ᱟᱠᱟᱫ ᱠᱚᱣᱟᱞᱤᱧ ᱟᱨ ᱵᱟᱨᱭᱟ ᱫᱚ ᱮᱠᱥᱴᱨᱟ ᱮᱢ ᱟᱠᱟᱫᱼᱟ᱾ ᱛᱚ ᱚᱱᱟ ᱯᱮ ᱧᱮᱞ ᱠᱮᱜᱼᱟ᱾ ᱚᱱᱟ ᱛᱟᱭᱚᱢ ᱛᱤᱧ ᱫᱮᱠᱷᱟᱣ ᱟᱯᱮᱭᱟ ᱱᱚᱣᱟ ᱢᱤᱫᱴᱟᱝ ᱜᱞᱟᱥ ᱠᱟᱱᱟ, ᱫᱟᱜ ᱧᱩ ᱜᱞᱟᱥ ᱠᱟᱱᱟ᱾ ᱦᱟᱥᱵᱮᱱᱰ ᱛᱟᱹᱠᱤᱱ ᱟᱹᱰᱤ ᱜᱮᱠᱤᱱ ᱠᱩᱥᱤᱭᱟᱜᱼᱟ ᱟᱨ ᱢᱮᱱᱮᱜᱼᱟᱭ ᱱᱚᱣᱟᱧ ᱤᱫᱤ ᱜᱮᱭᱟ ᱢᱮᱱᱮᱜᱼᱟ᱾ ᱛᱚ ᱱᱚᱣᱟ ᱜᱞᱟᱥ ᱟᱯᱮ ᱴᱷᱤᱠᱟᱹ ᱯᱮ ᱛᱤᱱᱟᱹᱜ ᱛᱮ ᱠᱤᱨᱤᱧ ᱟᱠᱟᱫ ᱟᱹᱧ᱾ ᱟᱨ ᱢᱤᱫᱴᱟᱝ ᱠᱤᱨᱤᱧ ᱟᱠᱟᱫ᱾ ᱱᱚᱜᱼᱚᱭ ᱢᱤᱫᱴᱟᱝ᱾ ᱱᱚᱣᱟ ᱫᱚ ᱟᱯᱮ ᱴᱷᱤᱠᱟᱹ ᱯᱮ, ᱱᱚᱣᱟ ᱫᱚ ᱦᱟᱥᱟ ᱨᱮᱱᱟᱜ ᱠᱟᱱᱟ, ᱦᱟᱥᱟ ᱨᱮᱱᱟᱜ ᱜᱞᱟᱥ᱾ ᱤᱱᱟᱹ ᱛᱟᱭᱚᱢ ᱛᱮ ᱱᱚᱜᱼᱚᱭ ᱢᱤᱫᱴᱟᱝ ᱜᱞᱟᱥ᱾ ᱦᱟᱥᱵᱮᱱᱰ ᱫᱚ ᱠᱚᱱᱯᱷᱤᱭᱩᱡᱽ ᱮᱱᱟᱭ, ᱵᱟᱭ ᱴᱷᱤᱠᱟᱹ ᱞᱟᱜᱼᱟ᱾ ᱱᱚᱣᱟ ᱢᱤᱫᱴᱟᱝ ᱜᱞᱟᱥ, ᱱᱚᱣᱟ ᱨᱮᱱᱟᱜ ᱯᱨᱟᱭᱤᱥ ᱤᱧ ᱞᱟᱹᱭ ᱟᱯᱮᱭᱟ ᱛᱟᱵᱚᱱ᱾ ᱱᱚᱣᱟ ᱫᱚ ᱵᱟᱨᱭᱟ ᱟᱞᱟᱜᱽ ᱟᱞᱟᱜᱽ ᱜᱮᱭᱟ᱾ ᱟᱨ ᱱᱚᱣᱟ ᱫᱚ ᱮᱠᱪᱩᱭᱮᱞᱤ ᱦᱟᱥᱵᱮᱱᱰ ᱠᱚᱱᱯᱷᱤᱭᱩᱡᱽ ᱮᱱᱟᱭ ᱱᱩᱭ ᱫᱚ᱾ ᱟᱪᱪᱷᱟ, ᱱᱚᱣᱟ ᱟᱹᱞᱤᱧ ᱢᱟᱲᱟᱝ ᱞᱤᱧ ᱠᱤᱨᱤᱧ ᱠᱮᱜᱼᱟ, ᱢᱟᱲᱟᱝ ᱠᱤᱨᱤᱧ ᱠᱮᱜᱼᱟ ᱞᱤᱧ ᱛᱤᱱᱟᱹᱜ ᱛᱮ? 30 ᱴᱟᱠᱟ ᱛᱮ᱾ 30 ᱴᱟᱠᱟ ᱛᱮ᱾ ᱮᱠᱪᱩᱭᱮᱞᱤ ᱱᱚᱣᱟ ᱨᱮᱱᱟᱜ ᱰᱤᱡᱟᱭᱤᱱ ᱠᱟᱹᱴᱤᱡ ᱤᱧ ᱫᱮᱠᱷᱟᱣ ᱦᱚᱪᱚ ᱟᱯᱮᱭᱟ ᱠᱟᱹᱴᱤᱡ᱾ ᱱᱚᱣᱟ ᱨᱮᱱᱟᱜ ᱰᱤᱡᱟᱭᱤᱱ ᱠᱟᱹᱴᱤᱡ ᱱᱚᱰᱮ ᱠᱟᱹᱴᱤᱡ ᱠᱚ ᱰᱤᱡᱟᱭᱤᱱ ᱟᱠᱟᱫᱼᱟ, ᱱᱚᱰᱮ ᱠᱟᱹᱴᱤᱡ ᱟᱨ ᱱᱚᱝᱠᱟ ᱫᱷᱟᱨᱮ ᱫᱷᱟᱨᱮ ᱛᱮ ᱠᱟᱹᱴᱤᱡ᱾ ᱱᱚᱣᱟ ᱫᱚ ᱤᱫᱤ ᱠᱮᱜᱼᱟᱭ 50 ᱴᱟᱠᱟ ᱫᱟᱢ ᱞᱟᱜᱼᱟᱭ ᱛᱟᱦᱮᱸᱫ, 50 ᱴᱟᱠᱟ ᱠᱷᱚᱱᱟᱜ ᱟᱬᱜᱚ ᱠᱮᱜᱼᱟᱭ 30 ᱴᱟᱠᱟ᱾ ᱱᱚᱣᱟ ᱫᱚ 30 ᱴᱟᱠᱟ ᱫᱟᱢ ᱟᱱᱟ᱾ ᱟᱨ ᱱᱚᱣᱟ ᱫᱚ ᱵᱟᱨᱭᱟ ᱫᱚ, ᱱᱚᱣᱟ ᱫᱚ ᱥᱤᱢᱯᱩᱞ ᱜᱮᱭᱟ, ᱥᱤᱢᱯᱩᱞ ᱜᱮᱭᱟ ᱵᱟᱨᱭᱟ ᱜᱞᱟᱥ᱾ ᱱᱚᱣᱟ ᱫᱚ 25 ᱴᱟᱠᱟ ᱠᱟᱛᱮ, 25 ᱴᱟᱠᱟ ᱠᱟᱛᱮ ᱪᱮ? 25 ᱴᱟᱠᱟ ᱠᱟᱛᱮ ᱤᱫᱤ ᱠᱮᱜᱼᱟ ᱵᱟᱨᱭᱟ ᱜᱞᱟᱥ, ᱵᱟᱨᱭᱟ ᱛᱮ 50 ᱴᱟᱠᱟ ᱟᱨ ᱚᱱᱟ 30 ᱴᱟᱠᱟ᱾ ᱛᱚ ᱱᱚᱣᱟ ᱫᱚ ᱪᱮᱫ ᱞᱮᱠᱟ ᱱᱟᱜ, ᱢᱟᱲᱟᱝ ᱥᱮᱫᱟᱭ ᱠᱚᱢᱟ ᱵᱟᱹᱴᱤ ᱠᱚᱢᱟ ᱵᱟᱠᱚ ᱡᱚᱢᱟ ᱛᱟᱦᱮᱸ ᱫᱚ, ᱚᱱᱟ ᱪᱮᱫ ᱠᱚ ᱢᱮᱱᱟ, ᱦᱟᱥᱟ ᱨᱮᱱᱟᱜ ᱡᱟᱦᱟᱸ ᱛᱮᱭᱟᱨ ᱠᱚᱜᱼᱟ ᱵᱟᱹᱴᱤ ᱠᱚ, ᱪᱮᱞᱟᱝ ᱠᱚ᱾ ᱯᱨᱟᱭ ᱦᱚᱲ ᱱᱮᱛᱟᱨ ᱦᱚᱸ ᱵᱟᱹᱴᱤ, ᱪᱮᱫ ᱚᱱᱟ ᱪᱮᱞᱟᱝ ᱠᱚᱫᱚ ᱠᱚ ᱤᱭᱩᱡᱮᱫ ᱜᱮᱭᱟ ᱟᱹᱛᱩ ᱫᱤᱥᱚᱢ ᱠᱚᱨᱮ ᱩᱛᱩ ᱠᱚ ᱪᱚᱸᱫᱟ ᱡᱚᱠᱷᱟᱱ᱾ ᱢᱮᱱᱟ ᱠᱚ ᱪᱮᱞᱟᱝ ᱩᱛᱩ ᱨᱮᱱᱟᱜ, ᱪᱮᱞᱟᱝ ᱨᱮᱢ ᱩᱛᱩᱭ ᱠᱷᱟᱱ ᱫᱚ ᱟᱹᱰᱤ ᱜᱮ ᱥᱤᱵᱤᱞᱟ᱾ ᱟᱨᱦᱚᱸ ᱢᱤᱫᱴᱟᱝ ᱫᱤᱭᱟ᱾ ᱱᱚᱣᱟ ᱫᱚ ᱟᱨᱦᱚᱸ ᱟᱹᱰᱤ ᱵᱮᱥ ᱰᱤᱡᱟᱭᱤᱱ᱾ ᱰᱤᱡᱟᱭᱤᱱ ᱵᱟᱞᱟ᱾ ᱱᱚᱣᱟ ᱤᱫᱤ ᱠᱮᱜᱼᱟᱭ, ᱛᱤᱱᱟᱹᱜ ᱤᱫᱤ ᱠᱮᱜᱼᱟᱭ ᱱᱚᱣᱟ? 30 ᱴᱟᱠᱟ᱾ ᱱᱚᱣᱟ ᱤᱫᱤ ᱠᱮᱜᱼᱟᱭ 30 ᱴᱟᱠᱟ᱾ ᱟᱹᱰᱤ ᱪᱮᱦᱨᱟ ᱧᱮᱞᱚᱜ ᱠᱟᱱᱟ᱾ ᱡᱷᱩᱢᱠᱟᱹ ᱡᱷᱩᱢᱠᱟᱹ ᱢᱮᱱᱟᱜᱼᱟ᱾ ᱤᱱᱟᱹ ᱛᱟᱭᱚᱢ ᱛᱮ ᱟᱨ ᱤᱱᱟᱹ ᱛᱟᱭᱚᱢ ᱛᱮ ᱤᱫᱤ ᱟᱠᱟᱫ ᱱᱚᱜᱼᱚᱭ ᱛᱚᱨᱟ ᱢᱚᱭᱩᱨ ᱨᱮᱱᱟᱝ ᱪᱟᱭᱞᱚᱢ ᱨᱮᱱᱟᱝ ᱰᱤᱡᱟᱭᱤᱱ ᱵᱟᱞᱟ ᱢᱤᱫᱴᱟᱝ, ᱢᱤᱫᱴᱟᱝ ᱢᱟ ᱵᱟᱝ, ᱵᱟᱨᱭᱟ, ᱯᱟᱸᱪᱴᱤ ᱤᱫᱤ ᱟᱠᱟᱫᱼᱟ᱾ ᱰᱤᱡᱟᱭᱤᱱ ᱢᱚᱭᱩᱨ ᱯᱟᱹᱪᱷᱞᱟᱹ ᱨᱮᱱᱟᱜ ᱡᱟᱦᱟᱸ ᱚᱱᱟ ᱪᱟᱭᱞᱚᱢ ᱵᱟᱭ ᱛᱟᱦᱮᱱᱟ ᱥᱮ, ᱚᱱᱟ ᱞᱮᱠᱟ ᱧᱮᱞᱚᱜ ᱠᱟᱱᱟ᱾ ᱛᱚ ᱱᱚᱣᱟ ᱤᱫᱤ ᱠᱮᱜᱼᱟᱭ ᱯᱟᱸᱪᱴᱤ ᱠᱚ 50 ᱴᱟᱠᱟ ᱤᱫᱤ ᱠᱮᱜᱼᱟᱭ᱾ ᱯᱟᱸᱪᱴᱤ ᱠᱚ 50 ᱴᱟᱠᱟ, ᱟᱹᱰᱤ ᱵᱮᱥ ᱧᱮᱞᱚᱜ ᱠᱟᱱᱟ, ᱟᱹᱰᱤ ᱪᱮᱦᱨᱟ᱾ ᱱᱚᱣᱟ ᱫᱚ ᱮᱠᱪᱩᱭᱮᱞᱤ ᱰᱤᱡᱟᱭᱤᱱ ᱞᱮᱠᱟ ᱱᱟᱜ ᱫᱚᱦᱚ ᱦᱩᱭᱩᱜᱼᱟ᱾ ᱤᱱᱟᱹ ᱛᱟᱭᱚᱢ ᱛᱮ ᱤᱫᱤ ᱦᱩᱭ ᱠᱟᱱᱟ᱾ ᱱᱚᱜᱼᱚᱭ ᱛᱟᱨᱟ ᱫᱩᱣᱟᱹᱨ ᱨᱮ ᱟᱠᱟ ᱡᱚᱠᱷᱟᱱ, ᱛᱚ ᱚᱱᱟ ᱫᱩᱣᱟᱹᱨ ᱨᱮ, ᱢᱟᱱᱮ, ᱡᱮᱛᱮᱵᱮᱲᱮ ᱚᱸᱰᱮ ᱞᱤᱧ ᱵᱚᱞᱚᱱ ᱠᱟᱱ ᱛᱟᱦᱮᱸᱫ, ᱚᱱᱟ ᱫᱩᱣᱟᱹᱨ ᱨᱮᱜᱮ ᱥᱟᱢᱱᱟ ᱨᱮᱜᱮ ᱛᱟᱦᱮᱸ ᱚᱰᱚᱠ ᱞᱮᱱᱟ ᱟᱹᱰᱤ ᱯᱨᱚᱠᱟᱨ ᱨᱮᱱᱟᱜ ᱰᱤᱡᱟᱭᱤᱱ᱾ ᱛᱚ ᱟᱹᱞᱤᱧ ᱱᱚᱣᱟ ᱰᱤᱡᱟᱭᱤᱱ ᱞᱤᱧ ᱠᱩᱥᱤᱭᱟᱫᱼᱟ᱾ ᱟᱨᱦᱚᱸ ᱵᱮᱥ ᱵᱮᱥ ᱰᱤᱡᱟᱭᱤᱱ ᱛᱟᱦᱮᱸ ᱠᱟᱱ ᱜᱮᱭᱟ᱾ ᱛᱚ ᱵᱷᱟᱹᱵᱤ ᱠᱮᱜᱼᱟᱹᱧ ᱪᱚᱞᱚ ᱢᱤᱫᱴᱟᱝ ᱤᱫᱤᱭᱟ᱾ ᱛᱚ ᱱᱚᱣᱟ ᱵᱟᱨᱭᱟ ᱞᱤᱧ ᱟᱹᱜᱩ ᱠᱟᱜᱼᱟ᱾ ᱚᱱᱟ ᱫᱚ ᱵᱟᱨ ᱡᱚᱲ, ᱢᱤᱫ ᱡᱚᱲ ᱦᱚᱸ ᱧᱟᱢᱚᱜ ᱜᱮᱭᱟ, ᱵᱟᱨ ᱡᱚᱲ ᱦᱚᱸ᱾ ᱛᱚ ᱟᱹᱰᱤ ᱵᱮᱥ ᱵᱮᱥ ᱰᱤᱡᱟᱭᱤᱱ ᱛᱟᱦᱮᱸ ᱠᱟᱱᱟ ᱱᱚᱣᱟ ᱨᱮᱱᱟᱜ ᱦᱚᱸ᱾ ᱟᱨ ᱱᱚᱣᱟ ᱤᱫᱤ ᱠᱮᱜᱼᱟᱭ 120 ᱴᱟᱠᱟ᱾ ᱱᱚᱣᱟ ᱫᱟᱢ ᱞᱟᱜᱼᱟᱭ 180 ᱪᱮ 50 ᱴᱟᱠᱟᱭ ᱫᱟᱢ ᱞᱟᱜᱼᱟ ᱛᱟᱦᱮᱸᱫ, 120 ᱴᱟᱠᱟ᱾ ᱱᱤᱛᱚᱜ ᱫᱚ ᱡᱮᱛᱮᱵᱮᱲᱮ ᱚᱰᱚᱠᱚᱜ ᱠᱟᱱᱟᱞᱤᱧ ᱛᱟᱦᱮᱸ ᱫᱚ, ᱢᱟᱲᱟᱝ ᱞᱤᱧ ᱧᱮᱞ ᱦᱚᱴᱚ ᱞᱮᱫ ᱜᱮᱭᱟ ᱛᱟᱦᱮᱸ ᱫᱚ, ᱛᱟᱨᱯᱚᱨᱮ ᱛᱤᱱᱟᱹᱜ ᱞᱟᱝ ᱛᱩᱞ ᱟᱹᱪᱩᱨᱟ, ᱛᱚ ᱚᱱᱟ ᱢᱟ ᱱᱟᱦᱟᱜ ᱵᱟᱦᱨᱮ ᱨᱮᱜᱮ ᱧᱟᱢᱚᱜ ᱠᱟᱱᱟ ᱱᱚᱣᱟ ᱠᱟᱞᱟᱨ ᱢᱟ, ᱨᱚᱝᱜᱳᱞᱤ ᱢᱟ᱾ ᱛᱚ ᱵᱷᱟᱹᱵᱤ ᱠᱮᱫ ᱞᱤᱧ ᱚᱱᱟ ᱫᱚ ᱨᱩᱣᱟᱹᱲ ᱡᱚᱠᱷᱚᱱ ᱞᱟᱝ ᱠᱤᱨᱤᱧᱟ, ᱚᱱᱟ ᱠᱤᱨᱤᱧ ᱠᱮᱫᱼᱟ ᱞᱤᱧ ᱱᱚᱣᱟ ᱢᱤᱫᱴᱟᱝ ᱯᱮᱠᱮᱴ 10 ᱴᱟᱠᱟ ᱠᱟᱛᱮ᱾ ᱱᱚᱣᱟ ᱡᱚᱛᱚ ᱠᱟᱞᱟᱨ ᱞᱤᱧ ᱤᱫᱤ ᱟᱠᱟᱫᱼᱟ ᱱᱚᱣᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱡᱚᱛᱚ ᱠᱟᱞᱟᱨ᱾ ᱟᱨ ᱜᱚᱛᱚ ᱵᱚᱨᱥᱚ ᱵᱟᱹᱞᱤᱧ ᱤᱭᱩᱡᱽ ᱪᱟᱵᱟ ᱞᱮᱫᱼᱟ, ᱟᱨ ᱚᱱᱟ ᱦᱚᱸ ᱢᱮᱱᱟᱜ ᱜᱮᱭᱟ᱾ ᱛᱚ ᱢᱮᱥᱟ ᱠᱟᱛᱮ ᱤᱭᱩᱡᱽ ᱦᱩᱭᱩᱜᱼᱟ ᱱᱟᱜ ᱵᱟᱱᱟᱨ᱾ ᱤᱱᱟᱹ ᱛᱟᱭᱚᱢ ᱛᱮ ᱟᱨᱦᱚᱸ ᱠᱤᱨᱤᱧ ᱦᱩᱭ ᱠᱟᱱᱟ᱾ ᱱᱚᱜᱼᱚᱭ ᱛᱟᱨᱟ ᱢᱮᱱᱟᱜᱼᱟ᱾ ᱱᱚᱣᱟ ᱧᱮᱞ ᱯᱮ, ᱟᱹᱞᱤᱧᱟᱜ ᱢᱤᱫᱴᱟᱝ ᱱᱚᱣᱟ ᱫᱚ ᱫᱷᱩᱯᱚ ᱠᱚ ᱞᱟᱜᱟᱣ ᱡᱚᱠᱷᱟᱱ ᱠᱤᱨᱤᱧ ᱟᱠᱟᱫ ᱞᱤᱧ᱾ ᱟᱨ ᱟᱞᱮ ᱡᱟᱦᱟᱸ ᱫᱷᱩᱯᱚ ᱠᱚᱞᱮ ᱞᱟᱜᱟᱣᱟ, ᱚᱱᱟ ᱡᱟᱦᱟᱸ ᱢᱮᱱᱟᱜᱼᱟ, ᱚᱱᱟ ᱪᱮᱫ ᱨᱮᱱᱟᱜ ᱠᱚ ᱢᱮᱱᱟ ᱚᱱᱟ ᱫᱚ? ᱵᱟᱥ, ᱵᱟᱥ᱾ ᱟᱞᱮᱭᱟᱜ ᱚᱱᱟ ᱯᱤᱛᱚᱞ ᱨᱮᱱᱟᱜ ᱛᱟᱦᱮᱸ ᱫᱚ ᱫᱷᱩᱯᱚ ᱞᱟᱜᱟᱣᱟᱜ ᱛᱟᱦᱮᱸ ᱠᱟᱱᱟ᱾ ᱛᱚ ᱚᱱᱟ ᱫᱚ ᱦᱚᱯᱚᱱᱤᱡ ᱵᱤᱴᱤ ᱪᱮᱫ ᱮ ᱪᱤᱠᱟᱹᱭᱟ, ᱚᱱᱟ ᱫᱚ ᱟᱡ ᱜᱮ ᱯᱩᱡᱟᱹᱭᱟᱭ, ᱮᱴᱟᱜ ᱥᱮᱫ ᱦᱟᱱᱛᱮ ᱱᱟᱛᱮ ᱫᱟᱬᱟ ᱦᱟᱱᱛᱮ ᱯᱩᱡᱟᱹᱭᱟᱭ᱾ ᱛᱚ ᱩᱱᱤ ᱫᱚ ᱚᱠᱟ ᱨᱮᱪᱚᱝ ᱫᱚᱦᱚ ᱫᱚᱦᱚ ᱛᱮ ᱚᱱᱟ ᱫᱚ ᱟᱫ ᱠᱟᱫᱟᱭ᱾ ᱛᱚ ᱟᱨ ᱢᱤᱫᱴᱟᱝ ᱛᱟᱦᱮᱸ ᱠᱟᱱ ᱜᱮᱭᱟ ᱛᱟᱦᱮᱸ ᱫᱚ, ᱚᱱᱟ ᱟᱨ ᱢᱤᱫᱴᱟᱝ ᱤᱭᱩᱡᱽ ᱦᱩᱭᱩᱜ ᱠᱟᱱᱟ ᱛᱟᱦᱮᱸᱫ᱾ ᱱᱤᱛᱚᱜ ᱫᱚ ᱟᱨ ᱫᱚᱦᱲᱟ ᱞᱤᱧ ᱟᱹᱜᱩ ᱟᱠᱟᱫᱼᱟ᱾ ᱱᱚᱜᱼᱚᱭ ᱛᱟᱨᱟ, ᱱᱚᱣᱟ ᱫᱚ ᱦᱟᱥᱟ ᱨᱮᱱᱟᱜ ᱠᱟᱱᱟ᱾ ᱱᱚᱣᱟ ᱫᱚ ᱨᱟᱠᱟᱵ ᱦᱚᱸ, ᱢᱟᱱᱮ ᱨᱟᱠᱟᱵ ᱫᱚ ᱨᱟᱠᱟᱵ ᱫᱟᱲᱮᱭᱟᱜ ᱜᱮᱭᱟ, ᱩᱱᱟᱹᱜ ᱢᱟᱱᱮ ᱥᱟᱝ ᱥᱟᱝ ᱵᱟᱭ ᱨᱟᱠᱟᱵᱟ᱾ ᱟᱨ ᱚᱱᱟ ᱫᱚ ᱦᱩᱰᱤᱧ ᱦᱩᱰᱤᱧ ᱜᱮᱭᱟ ᱥᱮ ᱛᱟᱦᱮᱸ ᱫᱷᱩᱯ ᱞᱟᱜᱟᱣ, ᱚᱱᱟ ᱫᱚ ᱡᱟᱦᱟᱸ ᱥᱮᱫ ᱜᱮ ᱤᱫᱤᱭᱟᱭ ᱛᱟᱦᱮᱸ ᱫᱚ᱾ ᱥᱳ ᱱᱚᱣᱟ ᱫᱚ, ᱱᱚᱣᱟ ᱤᱫᱤ ᱠᱮᱜᱼᱟᱭ 30 ᱴᱟᱠᱟ, 30 ᱴᱟᱠᱟ, 50 ᱴᱟᱠᱟ ᱫᱟᱢ ᱞᱟᱜᱼᱟᱭ, ᱛᱚ ᱢᱟᱱᱮ 30 ᱴᱟᱠᱟ ᱛᱮ ᱤᱫᱤ ᱵᱤᱱᱟ ᱚᱱᱠᱟᱭ, 30 ᱴᱟᱠᱟ ᱛᱮᱞᱤᱧ ᱟᱹᱜᱩ ᱠᱮᱜᱼᱟ᱾ ᱤᱱᱟᱹ ᱛᱟᱭᱚᱢ ᱛᱮ ᱟᱨᱦᱚᱸ ᱫᱤᱯ ᱠᱚᱜᱮᱞᱤᱧ ᱟᱹᱜᱩ ᱠᱟᱜᱼᱟ᱾ ᱫᱤᱣᱟᱞᱤ ᱥᱮᱴᱮᱨᱚᱜ ᱠᱟᱱᱟ ᱪᱮ, ᱫᱤᱣᱟᱞᱤ ᱢᱟ ᱥᱮᱴᱮᱨᱮᱱᱟ ᱜᱟᱯᱟ ᱢᱮᱭᱟᱝ ᱜᱮ, ᱛᱚ ᱚᱱᱟ ᱠᱷᱟᱹᱛᱤᱨ ᱫᱤᱯ ᱠᱚᱜᱮ ᱡᱟᱹᱥᱛᱤ ᱫᱚ ᱠᱤᱨᱤᱧ ᱦᱩᱭ ᱟᱠᱟᱱᱟ᱾ ᱛᱚ ᱱᱚᱣᱟ ᱫᱚ ᱦᱩᱭᱩᱜ ᱠᱟᱱᱟ ᱢᱤᱫ ᱰᱤᱡᱟᱭᱤᱱ ᱜᱮᱞᱤᱧ ᱠᱤᱨᱤᱧ ᱟᱠᱟᱫᱼᱟ, ᱱᱚᱣᱟ ᱢᱤᱫᱴᱟᱝ, ᱱᱚᱣᱟ ᱢᱤᱫᱴᱟᱝ, ᱱᱚᱣᱟ ᱢᱤᱫᱴᱟᱝ᱾ ᱟᱨ ᱱᱚᱣᱟ ᱫᱚ ᱮᱠᱪᱩᱭᱮᱞᱤ ᱤᱫᱤ ᱠᱮᱜᱼᱟᱭ ᱯᱮᱭᱟ ᱨᱮ ᱤᱫᱤ ᱠᱮᱜᱼᱟᱭ 50 ᱴᱟᱠᱟ᱾ ᱢᱮᱱᱮᱜᱼᱟ ᱱᱤᱛᱚᱜ ᱱᱚᱣᱟ ᱫᱚ ᱱᱟᱦᱟᱜ ᱵᱟᱨᱭᱟ ᱨᱮ, ᱯᱮᱭᱟ ᱨᱮ 50 ᱴᱟᱠᱟ ᱤᱫᱤ ᱟᱠᱟᱜᱼᱟ᱾ ᱟᱨ ᱱᱚᱣᱟ ᱫᱚ ᱯᱮᱭᱟ ᱨᱮ ᱫᱟᱢ ᱞᱮᱜᱼᱟᱭ ᱛᱟᱦᱮᱸ ᱫᱚ ᱢᱟᱲᱟᱝ ᱫᱚ, ᱢᱮᱱᱮᱜᱼᱟ ᱢᱟᱲᱟᱝ ᱫᱚ ᱡᱟᱹᱥᱛᱤ ᱫᱟᱢ ᱛᱮᱜᱮᱧ ᱟᱹᱠᱷᱨᱤᱧᱮᱜᱼᱟ ᱛᱟᱦᱮᱸ ᱫᱚ᱾ ᱛᱚ ᱟᱯᱮ ᱫᱚ, ᱟᱹᱵᱤᱱ ᱫᱚ ᱠᱚᱢ ᱠᱟᱛᱮᱧ ᱞᱟᱹᱭ ᱟᱹᱵᱤᱱ ᱠᱟᱱᱟ ᱢᱮᱱᱮᱜᱼᱟ᱾ ᱟᱨ ᱤᱭᱟᱹ, ᱯᱮᱭᱟ ᱨᱮ 50 ᱴᱟᱠᱟ ᱤᱢᱟᱹᱧ ᱵᱤᱱ ᱟᱨ ᱤᱫᱤ ᱵᱤᱱ᱾ ᱛᱚ ᱱᱚᱣᱟ ᱦᱚᱸ ᱟᱹᱰᱤ ᱵᱮᱥ ᱜᱮᱭᱟ, ᱯᱮᱭᱟ ᱨᱮ 50 ᱴᱟᱠᱟ ᱠᱷᱟᱱ ᱫᱚ, ᱪᱮᱫᱟᱜ ᱥᱮ ᱢᱟᱨᱟᱝ ᱦᱚᱸ ᱢᱟᱨᱟᱝ ᱜᱮᱭᱟ ᱱᱚᱣᱟ, ᱟᱨ ᱰᱤᱡᱟᱭᱤᱱ ᱦᱚᱸ ᱫᱷᱟᱨᱮ ᱫᱷᱟᱨᱮ ᱛᱮ ᱢᱮᱱᱟᱜᱼᱟ᱾ ᱟᱨ ᱚᱸᱰᱮ ᱧᱮᱞ ᱠᱮᱫ ᱠᱚᱣᱟᱞᱤᱧ ᱜᱚᱨᱦᱟᱠ ᱠᱚ, ᱢᱟᱱᱮ ᱩᱱᱠᱩ ᱡᱟᱦᱟᱸᱭ ᱵᱤᱡᱽᱱᱮᱥ ᱮᱫᱼᱟ ᱱᱟᱜ ᱠᱚ ᱱᱚᱣᱟ ᱠᱚᱨᱮᱱᱟᱜ, ᱛᱚ ᱚᱸᱰᱮ ᱠᱷᱚᱱ ᱩᱱᱠᱩ ᱯᱮᱴᱤ ᱯᱮᱴᱤ ᱠᱚ ᱟᱹᱜᱩᱭᱮᱫᱼᱟ ᱟᱨ ᱟᱠᱚ ᱮᱴᱟᱜ ᱥᱮᱫ ᱨᱮᱠᱚ ᱟᱹᱠᱷᱨᱤᱧᱮᱫᱼᱟ᱾ ᱛᱚ ᱩᱱᱠᱩ ᱴᱷᱮᱱ ᱡᱩᱫᱤᱢ ᱠᱤᱨᱤᱧ ᱠᱷᱟᱱ ᱱᱚᱣᱟ ᱫᱚ ᱰᱚᱵᱚᱞ ᱰᱚᱵᱚᱞ ᱨᱮᱴ ᱛᱮᱠᱚ ᱟᱹᱠᱷᱨᱤᱧᱟ᱾ ᱛᱚ ᱚᱸᱰᱮ ᱪᱟᱞᱟᱣ ᱠᱟᱛᱮ ᱟᱹᱰᱤ ᱵᱮᱥ ᱵᱩᱡᱷᱟᱹᱣ ᱮᱱᱟ, ᱟᱹᱰᱤ ᱱᱟᱯᱟᱭ ᱵᱩᱡᱷᱟᱹᱣ ᱮᱱᱟ ᱟᱨ ᱠᱚᱢ ᱠᱚᱢ ᱫᱟᱢ ᱯᱨᱟᱭᱤᱥ ᱛᱟᱦᱮᱸ ᱠᱟᱱᱟ ᱛᱟᱦᱮᱸᱫ, ᱟᱹᱰᱤ ᱵᱮᱥ᱾ ᱛᱚ ᱟᱨᱦᱚᱸ ᱟᱹᱰᱤ ᱜᱟᱱ ᱡᱤᱱᱤᱥ ᱦᱚᱸ ᱵᱟᱹᱞᱤᱧ ᱠᱤᱨᱤᱧ ᱫᱟᱲᱮᱭᱟᱫᱼᱟ, ᱛᱚ ᱵᱷᱟᱹᱵᱤ ᱠᱮᱜᱼᱟ ᱞᱤᱧ ᱛᱟᱭᱚᱢ ᱛᱮᱞᱟᱝ ᱠᱤᱨᱤᱧᱟ, ᱡᱩᱫᱤ ᱟᱨᱦᱚᱸ ᱱᱮᱠᱥᱴ ᱤᱭᱟᱨ ᱦᱤᱡᱩᱜ ᱠᱷᱟᱱ ᱱᱚᱝᱠᱟ ᱜᱮ᱾ ᱛᱚ ᱱᱤᱱᱟᱹᱜ ᱜᱮ ᱥᱚᱯᱤᱝ ᱛᱟᱦᱮᱸ ᱠᱟᱱᱟ ᱛᱟᱦᱮᱸᱫ ᱫᱚ, ᱚᱱᱟ ᱢᱟᱨᱟᱝ ᱵᱮᱜᱽ ᱞᱤᱧ ᱤᱫᱤ ᱞᱟᱜᱼᱟ ᱛᱟᱦᱮᱸᱫ ᱫᱚ, ᱢᱟᱨᱟᱝ ᱵᱮᱜᱽ ᱞᱤᱧ ᱤᱫᱤ ᱠᱟᱛᱮ ᱡᱚᱛᱚ ᱯᱮᱨᱮᱡ ᱠᱟᱛᱮ ᱞᱤᱧ ᱟᱹᱜᱩ ᱠᱮᱜᱼᱟ᱾ ᱛᱚ ᱪᱮᱫ ᱞᱮᱠᱟᱱᱟᱜ ᱯᱮ ᱵᱩᱡᱷᱟᱹᱣ ᱠᱮᱜᱼᱟ ᱛᱮᱦᱮᱧᱟᱜ ᱵᱞᱚᱜ ᱵᱷᱤᱰᱤᱭᱳ, ᱱᱤᱦᱟᱹᱛ ᱠᱚᱢᱮᱱᱴ ᱠᱟᱛᱮ ᱞᱟᱹᱭ ᱟᱹᱞᱤᱧ ᱯᱮ᱾ ᱟᱨ ᱚᱠᱚᱭ ᱠᱚ ᱟᱹᱞᱤᱧᱟᱜ ᱪᱮᱱᱮᱞ ᱨᱮᱯᱮ ᱱᱟᱣᱟ ᱜᱮᱭᱟ, ᱥᱳ ᱟᱹᱞᱤᱧᱟᱜ ᱪᱮᱱᱮᱞ ᱛᱟᱹᱞᱤᱧ ᱥᱟᱵᱥᱠᱨᱟᱭᱤᱵ ᱛᱚᱨᱟᱭ ᱯᱮ᱾ ᱢᱟ ᱛᱚᱵᱮ ᱡᱚᱛᱚ ᱠᱚᱜᱮ ᱵᱟᱭ ᱵᱟᱭ ᱟᱨ ᱡᱚᱦᱟᱨ ᱜᱮ᱾